Thank you. ᱟᱨ ᱱᱚᱰᱮᱱ ᱠᱚ ᱦᱚᱲ ᱧᱮᱞ ᱫᱟᱲᱮᱭᱟᱠᱚ ᱠᱟᱱᱟ ᱯᱮ, ᱱᱚᱝᱠᱟ ᱢᱮᱱᱟᱜ ᱠᱚᱣᱟ, ᱱᱚᱝᱠᱟ ᱠᱚ ᱧᱮᱞᱚᱜᱼᱟ᱾ ᱱᱩᱭ ᱢᱤᱫᱴᱟᱝ ᱵᱚᱭᱦᱟ ᱢᱮᱱᱟᱭ ᱛᱟᱞᱮᱭᱟ, ᱮᱢᱟ ᱠᱚ ᱟᱫᱤᱧᱟ᱾ ᱟᱨ ᱱᱚᱣᱟ ᱫᱚ ᱫᱟᱹᱞ ᱪᱮ ᱪᱮᱫ ᱠᱟᱱᱟ, ᱤᱧ ᱦᱚᱸ ᱵᱟᱹᱧ ᱵᱟᱰᱟᱭᱟ᱾ ᱱᱚᱣᱟ ᱫᱚ ᱯᱮᱸᱭᱟᱡᱽ ᱟᱨ ᱴᱚᱢᱟᱴᱳ ᱤᱭᱟᱹ ᱠᱟᱱᱟ, ᱥᱟᱞᱟᱰ ᱠᱟᱱᱟ᱾ ᱱᱚᱜᱼᱚ ᱱᱚᱣᱟ ᱫᱚ ᱮᱠᱪᱩᱭᱮᱞᱤ ᱤᱱᱡᱟᱨᱟ ᱠᱟᱱᱟ, ᱡᱟᱦᱟᱸ ᱫᱚ ᱤᱧ ᱵᱟᱭ ᱡᱚᱢ ᱥᱟᱱᱟᱧᱟ ᱡᱟᱹᱥᱛᱤ᱾ ᱱᱚᱜᱼᱚ ᱱᱚᱣᱟ ᱡᱚᱢ᱾ ᱥᱮᱛᱟᱜ ᱨᱮ ᱵᱷᱤᱰᱤᱭᱳ ᱵᱮᱱᱟᱣ ᱤᱧ ᱮᱦᱚᱵ ᱠᱮᱜᱼᱟ, ᱢᱤᱫ ᱦᱚᱲ ᱦᱮᱡ ᱠᱟᱛᱮ ᱢᱤᱛᱟᱹᱧ ᱠᱟᱱᱟ, "ᱪᱟᱜ ᱵᱷᱤᱰᱤᱭᱳᱢ ᱵᱮᱱᱟᱣᱮᱫᱼᱟ?" ᱠᱮᱢᱮᱨᱟ ᱠᱚᱛᱤᱧ ᱨᱮᱡ ᱠᱤᱫᱤᱧᱟ, ᱟᱨᱦᱚᱸᱧ ᱠᱚᱭ ᱟᱹᱜᱩ ᱠᱮᱫᱮᱭᱟ, ᱟᱨᱦᱚᱸ ᱵᱷᱤᱰᱤᱭᱳᱧ ᱵᱮᱱᱟᱣ ᱠᱮᱫᱟ᱾ ᱟᱭᱳ ᱦᱚᱲ ᱢᱮᱱᱟᱭᱟ, ᱱᱟᱛᱮ ᱨᱮ ᱢᱤᱫᱴᱟᱝ ᱫᱟᱫᱟ ᱦᱚᱲ ᱢᱮᱱᱟᱭᱟ ᱪᱮ ᱢᱟᱹᱭ ᱦᱚᱲ ᱢᱮᱱᱟᱭᱟ, ᱤᱧ ᱠᱚᱱᱯᱷᱤᱭᱩᱡᱽ ᱨᱮ ᱢᱤᱱᱟᱹᱧᱟ᱾ ᱤᱧ ᱟᱯᱷᱨᱤᱠᱟ ᱨᱮ ᱠᱚᱢ ᱥᱮ ᱠᱚᱢ 6 ᱢᱟᱹᱦᱱᱟᱹᱧ ᱴᱨᱟᱵᱷᱮᱞ ᱟᱠᱟᱫᱼᱟ, ᱮᱱᱛᱮ ᱨᱮᱦᱚᱸ ᱮᱵᱷᱨᱤᱰᱮ ᱤᱧ ᱠᱟᱹᱴᱤᱡ ᱱᱤᱛᱚᱝ ᱦᱚᱸ ᱵᱚᱛᱚᱨ ᱜᱤᱧ ᱵᱩᱡᱷᱟᱹᱣᱮᱫᱼᱟ᱾ ᱡᱟᱦᱟᱸ ᱛᱤᱱᱟᱹᱜ ᱱᱤᱛᱚᱝ ᱠᱤ ᱱᱟᱣᱟ ᱡᱳᱱ ᱥᱮᱫ ᱤᱧ ᱴᱨᱟᱵᱷᱮᱞ ᱤᱫᱤᱭᱮᱫᱼᱟ, ᱩᱱᱠᱩᱣᱟᱜ ᱱᱚᱛᱮ ᱡᱟᱦᱟᱸ ᱛᱤᱱᱟᱹᱜ ᱱᱟᱣᱟ ᱡᱳᱱ ᱤᱧ ᱵᱚᱞᱚᱱ ᱠᱟᱱᱟ, ᱚᱱᱛᱮ ᱣᱟᱨ ᱡᱳᱱ ᱠᱟᱱᱟ, ᱢᱟᱱᱮ ᱚᱱᱛᱮ ᱣᱟᱨ ᱥᱮᱱᱚᱜ ᱠᱟᱱᱟ ᱱᱤᱛᱚᱝ ᱫᱚ᱾ ᱟᱨ ᱱᱚᱰᱮ ᱡᱚᱛᱚ ᱦᱚᱲᱟᱜ ᱞᱩᱠᱥ ᱟᱹᱰᱤ ᱰᱤᱯᱷᱟᱨᱮᱱᱴ ᱜᱮᱭᱟ, ᱧᱮᱞ ᱵᱟᱠᱷᱨᱟ ᱟᱹᱰᱤ ᱵᱷᱮᱜᱟᱨ ᱠᱚ ᱧᱮᱞᱚᱜ ᱠᱟᱱᱟ᱾ ᱢᱟᱱᱮ ᱟᱹᱰᱤ ᱟᱹᱰᱤ ᱵᱷᱮᱜᱟᱨ᱾ ᱤᱧ ᱴᱨᱟᱭ ᱱᱟᱦᱟᱜ ᱟᱯᱮ ᱫᱮᱠᱷᱟᱣ ᱵᱟᱠᱷᱨᱟ᱾ ᱟᱨ ᱱᱚᱰᱮᱱ ᱠᱚ ᱦᱚᱲ ᱡᱚᱛᱚ ᱦᱚᱲ ᱵᱟᱱᱫᱩᱠ ᱥᱟᱵ ᱠᱟᱛᱮ ᱠᱚ ᱫᱟᱬᱟᱱ ᱠᱟᱱᱟ, ᱡᱟᱦᱟᱸ ᱞᱮᱠᱟ ᱜᱮ ᱟᱵᱚ ᱞᱟᱥᱴ ᱴᱟᱭᱤᱢ ᱚᱱᱠᱟ ᱫᱚ ᱚᱠᱟ ᱨᱮᱵᱚᱱ ᱧᱮᱞ ᱞᱮᱜᱼᱟ? ᱟᱯᱷᱜᱟᱱᱤᱥᱛᱟᱱ ᱨᱮᱵᱚᱱ ᱧᱮᱞ ᱞᱮᱜᱼᱟ, ᱚᱱᱠᱟ ᱯᱟᱨᱴ ᱨᱮ ᱦᱟᱸᱜ ᱵᱚᱱ ᱥᱮᱱᱚᱜ ᱠᱟᱱᱟ᱾ ᱛᱚ ᱚᱱᱟᱜᱮ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱛᱟᱭᱚᱢ ᱥᱮᱫ ᱨᱮ ᱱᱚᱰᱮ ᱧᱮᱞ ᱫᱟᱲᱮᱭᱟᱜ ᱠᱟᱱᱟ ᱯᱮ, ᱤᱧᱟᱹᱜ ᱵᱚᱥ ᱢᱮᱱᱟᱜᱼᱟ᱾ ᱥᱮᱛᱟᱜ ᱨᱮ ᱵᱚᱥ ᱛᱮ ᱚᱰᱚᱠ ᱞᱮᱱᱟᱹᱧ, ᱱᱤᱛᱚᱝ ᱤᱧ ᱥᱮᱱᱚᱜ ᱠᱟᱱᱟ ᱥᱟᱢᱮᱨᱟ ᱢᱮᱱᱛᱮ ᱢᱤᱫᱴᱟᱝ ᱡᱟᱭᱜᱟ ᱢᱮᱱᱟᱜᱼᱟ, ᱡᱟᱦᱟᱸ ᱠᱷᱚᱱ ᱠᱤ ᱟᱵᱚ ᱰᱟᱱᱤᱠᱟᱞ ᱰᱤᱯᱨᱮᱥᱚᱱ ᱯᱟᱥᱴᱟ ᱱᱟᱦᱟᱜ ᱵᱚᱱ ᱴᱨᱟᱵᱷᱮᱞᱮᱜᱼᱟ, ᱡᱟᱦᱟᱸ ᱴᱷᱮᱱ ᱫᱚ ᱵᱷᱚᱞᱠᱮᱱᱳ ᱢᱮᱱᱟᱜᱼᱟ, ᱥᱚᱞᱴ ᱞᱮᱠ ᱢᱮᱱᱟᱜᱼᱟ᱾ ᱡᱟᱦᱟᱸ ᱞᱮᱠᱟ ᱜᱮ ᱟᱯᱮ ᱯᱮ ᱵᱟᱲᱟᱭ ᱜᱮᱭᱟ, ᱟᱯᱷᱨᱤᱠᱟ ᱡᱟᱦᱟᱸ ᱠᱚᱱᱴᱤᱱᱮᱱᱴ ᱢᱮᱱᱟᱜᱼᱟ, ᱚᱱᱟ ᱵᱟᱨ ᱵᱷᱟᱜᱽ ᱨᱮ ᱵᱷᱟᱜᱚᱜ ᱠᱟᱱᱟ ᱵᱟᱹᱭ ᱵᱟᱹᱭ ᱛᱮ᱾ ᱮᱵᱷᱨᱤ ᱤᱭᱟᱨ 1 ᱤᱧᱪ ᱠᱟᱛᱮ ᱱᱚᱝᱠᱟ ᱵᱷᱟᱜᱚᱜ ᱠᱟᱱᱟ ᱠᱚᱱᱴᱤᱱᱮᱱᱴ, ᱡᱟᱦᱟᱸ ᱦᱟᱥᱟ ᱢᱮᱱᱟᱜᱼᱟ, ᱡᱟᱦᱟᱸ ᱯᱞᱮᱴ ᱢᱮᱱᱟᱜᱼᱟ, ᱟᱯᱷᱨᱤᱠᱟ ᱯᱞᱮᱴ ᱢᱮᱱᱟᱜᱼᱟ᱾ ᱛᱚ ᱚᱱᱛᱮ ᱚᱱᱟ ᱵᱷᱟᱜᱚᱜ ᱠᱟᱱᱟ ᱢᱮᱱᱛᱮ ᱚᱱᱟ ᱠᱷᱟᱹᱛᱤᱨ ᱟᱹᱰᱤᱜᱟᱱ ᱢᱤᱱᱟᱨᱟᱞ ᱠᱚ, ᱟᱹᱰᱤᱜᱟᱱ ᱡᱤᱱᱤᱥ ᱢᱮᱱᱟᱜᱼᱟ ᱥᱩᱢᱡᱷᱟᱹᱣ ᱨᱮᱭᱟᱜ, ᱡᱚᱛᱚᱱᱟᱜ ᱤᱧ ᱥᱩᱢᱡᱷᱟᱹᱣ ᱯᱮᱭᱟ᱾ ᱛᱚ ᱚᱸᱰᱮ ᱢᱟᱲᱟᱝ ᱫᱚ ᱡᱚᱠᱷᱚᱱ ᱚᱸᱰᱮ ᱴᱩᱨ ᱱᱟᱦᱟᱜ ᱵᱚᱱ ᱮᱦᱚᱵᱟ ᱚᱱᱟ ᱮᱨᱤᱭᱟ ᱨᱮ, ᱟᱹᱰᱤ different area, hottest place in the world, ᱡᱟᱦᱟᱸ ᱴᱷᱮᱱ ᱦᱚᱲ ᱠᱚ ᱛᱟᱦᱮᱱᱟ, ᱚᱱᱟ ᱞᱟᱹᱭᱟᱠᱚ ᱡᱚᱛᱚ ᱠᱷᱚᱱ ᱞᱚᱞᱚ ᱡᱟᱭᱜᱟ᱾ ᱛᱚ ᱚᱱᱟᱜᱮ ᱱᱟᱦᱟᱜ ᱫᱮᱞᱟ ᱵᱚᱱ ᱵᱷᱤᱰᱤᱭᱳ ᱮᱦᱚᱵ ᱟᱠᱟᱹᱧ᱾ ᱱᱚᱰᱮ ᱢᱤᱫᱴᱟᱝ ᱢᱟᱨᱠᱮᱴ ᱢᱮᱱᱟᱜᱼᱟ, ᱦᱚᱲ ᱡᱚᱢ ᱵᱟᱠᱷᱨᱟ ᱠᱚ ᱥᱴᱚᱯ ᱠᱚ ᱦᱟᱛᱟᱣ ᱟᱠᱟᱫ, ᱦᱳᱴᱮᱞ ᱠᱚ ᱢᱮᱱᱟᱜᱼᱟ᱾ ᱛᱚ ᱚᱱᱟ ᱵᱟᱠᱷᱨᱟ ᱛᱮ, ᱛᱚ ᱫᱮᱞᱟ ᱵᱚᱱ, ᱤᱧ ᱵᱚᱥ ᱛᱤᱧ ᱱᱟᱦᱟᱜ ᱟᱨᱦᱚᱸ ᱫᱩᱥᱨᱟᱹ ᱱᱟᱦᱟᱜ ᱠᱚ ᱫᱮᱡᱚᱜ ᱠᱟᱱᱟ᱾ ᱥᱮᱛᱟᱜ ᱢᱟ ᱧᱩᱛ ᱛᱟᱦᱮᱸ ᱞᱮᱱᱟ, ᱚᱱᱟ ᱠᱷᱟᱹᱛᱤᱨ ᱵᱷᱤᱰᱤᱭᱳ ᱵᱟᱹᱧ ᱮᱦᱚᱵ ᱞᱮᱜᱼᱟ, ᱵᱟᱴ ᱱᱤᱛᱚᱝ ᱫᱚ ᱢᱟᱲᱟᱝ ᱥᱮᱫ ᱤᱧ ᱫᱮᱠᱷᱟᱣ ᱤᱫᱤ ᱠᱟᱯᱮ ᱪᱮᱫ ᱪᱮᱫ ᱠᱚ ᱦᱩᱭᱩᱜ ᱠᱟᱱᱟ᱾ ᱦᱳᱭ, ᱥᱮᱛᱟᱜ ᱨᱮ ᱵᱷᱤᱰᱤᱭᱳ ᱵᱮᱱᱟᱣ ᱤᱧ ᱮᱦᱚᱵ ᱠᱮᱜᱼᱟ, ᱢᱤᱫ ᱦᱚᱲ ᱦᱮᱡ ᱠᱟᱛᱮ ᱢᱤᱛᱟᱹᱧ ᱠᱟᱱᱟ, "ᱪᱟᱜ ᱵᱷᱤᱰᱤᱭᱳᱢ ᱵᱮᱱᱟᱣᱮᱫᱼᱟ?" ᱠᱮᱢᱮᱨᱟ ᱠᱚᱛᱤᱧ ᱨᱮᱡ ᱠᱤᱫᱤᱧᱟ, ᱟᱨᱦᱚᱸᱧ ᱠᱚᱭ ᱟᱹᱜᱩ ᱠᱮᱫᱮᱭᱟ, ᱟᱨᱦᱚᱸ ᱵᱷᱤᱰᱤᱭᱳᱧ ᱵᱮᱱᱟᱣ ᱠᱮᱜᱼᱟ᱾ ᱱᱚᱰᱮ ᱡᱚᱛᱚ ᱦᱚᱲ ᱛᱟᱭᱚᱢ ᱥᱮᱫ ᱨᱮᱠᱚ ᱫᱩᱲᱩᱵ ᱟᱠᱟᱱᱟ, ᱯᱮ ᱧᱮᱞ ᱫᱟᱲᱮᱭᱟᱠᱚ ᱠᱟᱱᱟ᱾ ᱵᱟᱹᱭ ᱵᱟᱹᱭ ᱛᱤᱧ ᱯᱷᱨᱮᱱᱰᱞᱤᱜ ᱠᱟᱱᱟ ᱡᱚᱛᱚ ᱦᱚᱲ ᱥᱟᱞᱟᱜ᱾ So, you want to drink? Yeah? Okay. Thank you. ᱟᱨ ᱱᱚᱰᱮᱱ ᱠᱚ ᱦᱚᱲ ᱧᱮᱞ ᱫᱟᱲᱮᱭᱟᱠᱚ ᱠᱟᱱᱟ ᱯᱮ, ᱱᱚᱝᱠᱟ ᱢᱮᱱᱟᱜ ᱠᱚᱣᱟ, ᱱᱚᱝᱠᱟ ᱠᱚ ᱧᱮᱞᱚᱜᱼᱟ᱾ ᱱᱩᱭ ᱢᱤᱫᱴᱟᱝ ᱵᱚᱭᱦᱟ ᱢᱮᱱᱟᱭ ᱛᱟᱞᱮᱭᱟ᱾ ᱟᱨ ᱵᱟᱹᱭ ᱵᱟᱹᱭ ᱛᱮ ᱱᱚᱝᱠᱟᱱ ᱦᱚᱲ ᱥᱩᱨ ᱛᱮ ᱱᱟᱦᱟᱜ ᱤᱧ ᱥᱮᱱᱚᱜ ᱠᱟᱱᱟ᱾ ᱟᱹᱰᱤ ᱰᱤᱯᱷᱟᱨᱮᱱᱴ, ᱵᱚᱛᱚᱨ ᱢᱟᱧ ᱵᱩᱡᱷᱟᱹᱣᱮᱫᱼᱟ, ᱢᱮᱱᱠᱷᱟᱱ ᱪᱮᱫ ᱮᱢ ᱪᱮᱠᱟᱭᱟ, ᱢᱮᱥᱟᱜ ᱥᱟᱱᱟᱧ ᱠᱟᱱᱟ᱾ ᱠᱳᱞᱰ ᱰᱨᱤᱝᱠᱥ ᱤᱧ ᱮᱢᱟᱫᱮᱭᱟ ᱧᱩ ᱵᱟᱠᱷᱨᱟ, ᱵᱟᱴ ᱤᱝᱞᱤᱥ ᱵᱟᱠᱚ ᱵᱟᱲᱟᱭᱟ, ᱱᱳ ᱤᱝᱞᱤᱥ, ᱱᱳ ᱤᱝᱞᱤᱥ᱾ ᱛᱚ ᱱᱚᱰᱮ ᱧᱮᱞᱮᱫᱼᱟ ᱯᱮ, ᱞᱳᱠᱟᱞ ᱵᱟᱥ ᱡᱟᱦᱟᱸ ᱢᱮᱱᱟᱜᱼᱟ, ᱚᱱᱟ ᱪᱚᱴ ᱛᱤᱧ ᱦᱮᱡ ᱟᱠᱟᱱᱟ, ᱫᱩᱲᱩᱵ ᱟᱠᱟᱱᱟᱹᱧ᱾ ᱢᱟᱲᱟᱝ ᱦᱚᱸᱧ ᱫᱮᱠᱷᱟᱣ ᱟᱠᱟᱫ ᱯᱮ, ᱱᱚᱛᱮ ᱨᱮ ᱢᱤᱫᱴᱟᱝ ᱟᱭᱳ ᱦᱚᱲ ᱢᱮᱱᱟᱭᱟ, ᱱᱚᱛᱮ ᱨᱮ ᱢᱤᱫᱴᱟᱝ ᱫᱟᱫᱟ ᱦᱚᱲ ᱢᱮᱱᱟᱭᱟ ᱪᱮ ᱢᱟᱹᱭ ᱦᱚᱲ ᱢᱮᱱᱟᱭᱟ, ᱤᱧ ᱠᱚᱱᱯᱷᱤᱭᱩᱡᱽ ᱨᱮ ᱢᱤᱱᱟᱹᱧᱟ᱾ ᱵᱟᱴ ᱱᱩᱭ ᱟᱭᱳ ᱦᱚᱲᱮ ᱨᱟᱜᱮᱫ ᱛᱟᱦᱮᱸᱫ, ᱪᱮᱫᱟᱜ ᱪᱚ ᱥᱚᱠᱛᱚᱭ ᱨᱟᱜᱮᱫ ᱛᱟᱦᱮᱸᱫ, ᱯᱩᱨᱟᱹ ᱢᱮᱫ ᱫᱟᱜ ᱠᱚ ᱛᱟᱭ ᱡᱚᱨᱚᱜ ᱠᱟᱱ ᱛᱟᱦᱮᱸᱫ, ᱡᱚᱫ ᱵᱟᱲᱟ ᱠᱟᱜ ᱛᱤᱭᱟᱹᱧ᱾ ᱛᱟᱨᱯᱚᱨᱮ ᱫᱩᱠ ᱛᱮ ᱜᱤᱛᱤᱡ ᱟᱠᱟᱱᱟᱭ᱾ ᱟᱨ ᱥᱮᱛᱟᱜ ᱢᱟ ᱧᱩᱛ ᱨᱮ ᱚᱠᱚᱭ ᱦᱚᱸ ᱵᱟᱹᱧ ᱧᱮᱞ ᱞᱮᱫ ᱠᱚᱣᱟ, ᱪᱮᱫᱟᱜ ᱥᱮ ᱦᱮᱸᱫᱮ ᱦᱚᱲ ᱧᱩᱛ ᱨᱮ ᱵᱟᱠᱚ ᱧᱮᱞᱚᱜᱼᱟ᱾ ᱮᱱᱠᱷᱟᱱ ᱱᱤᱛᱚᱜ ᱜᱮ ᱤᱧ ᱴᱷᱤᱠᱟᱹᱭᱮᱫᱼᱟ ᱡᱮ ᱤᱧ ᱥᱩᱨ ᱨᱮ ᱚᱠᱚᱭ ᱚᱠᱚᱭ ᱠᱚ ᱫᱩᱲᱩᱵ ᱟᱠᱟᱱᱟ, ᱚᱠᱚᱭ ᱚᱠᱚᱭ ᱠᱚᱫᱚ ᱵᱟᱝᱟ᱾ ᱟᱨ ᱱᱚᱝᱠᱟ ᱱᱟᱜ ᱵᱟᱥ ᱢᱮᱱᱟᱜᱼᱟ, ᱱᱚᱣᱟ ᱵᱟᱥ ᱛᱮ ᱱᱟᱜ ᱵᱚᱱ ᱥᱮᱱᱚᱜ ᱠᱟᱱᱟ᱾ ᱛᱚ ᱤᱧ ᱫᱚ ᱟᱯᱷᱨᱤᱠᱟ ᱠᱚᱨᱮ ᱜᱚᱴᱟ ᱯᱟᱲᱟ ᱜᱮ ᱠᱟᱹᱴᱤᱡ ᱞᱳᱠᱟᱞ ᱵᱟᱥ ᱠᱚᱨᱮ ᱜᱤᱧ ᱴᱨᱟᱵᱷᱮᱞ ᱵᱟᱲᱟᱭᱟ, ᱞᱳᱠᱟᱞ ᱵᱟᱥ ᱴᱨᱟᱵᱷᱮᱞ ᱢᱚᱡᱟ ᱢᱮᱱᱟᱜᱼᱟ᱾ ᱛᱚ ᱚᱱᱟᱜᱮ ᱧᱮᱞ ᱞᱮᱜᱮ ᱵᱚᱱ ᱛᱤᱱ ᱨᱤᱧ ᱥᱮᱴᱮᱨᱚᱜᱼᱟ᱾ ᱪᱮᱫ ᱦᱚᱸ ᱵᱟᱹᱧ ᱡᱚᱢ ᱞᱮᱜᱼᱟ, ᱤᱧ ᱢᱤᱫᱴᱟᱝ ᱠᱟᱹᱴᱤᱡ ᱠᱳᱞᱰ ᱰᱨᱤᱝᱠᱥ ᱤᱧ ᱟᱹᱜᱩ ᱞᱮᱜᱼᱟ, ᱚᱱᱟᱜᱮ ᱥᱮᱛᱟᱜ ᱠᱷᱚᱱᱤᱧ ᱧᱩ ᱵᱟᱲᱟᱭᱮᱜᱼᱟ᱾ ᱧᱩ ᱵᱟᱲᱟ ᱠᱟᱛᱮ ᱪᱮᱫ ᱦᱚᱸ ᱚᱱᱠᱟ ᱡᱚᱢ ᱱᱚᱰᱮ ᱵᱟᱹᱧ ᱠᱩᱥᱤᱭᱟᱜ ᱠᱟᱱᱟ᱾ ᱛᱚ ᱵᱟᱹᱭ ᱵᱟᱹᱭ ᱛᱮᱯᱮ ᱧᱮᱞᱮᱜᱼᱟ, ᱪᱟᱹᱣᱲᱤ ᱠᱚ ᱡᱚᱦᱟ ᱠᱚᱛᱮᱧ ᱵᱚᱞᱚ ᱤᱫᱤᱜ ᱠᱟᱱᱟ ᱱᱟᱜ, ᱯᱩᱨᱟᱹ ᱦᱟᱲᱟᱢ ᱦᱚᱲ ᱞᱮᱠᱟ ᱱᱟᱜ ᱤᱧ ᱧᱮᱞ ᱤᱫᱤᱭᱟ ᱱᱟᱜ ᱵᱟᱹᱭ ᱵᱟᱹᱭ ᱛᱮ᱾ ᱛᱚ ᱚᱱᱟᱜᱮ ᱪᱚᱞᱚ ᱢᱟᱲᱟᱝ ᱥᱮᱫ ᱵᱚᱱ ᱥᱮᱱ ᱞᱮᱱ ᱜᱮ, ᱦᱚᱲ ᱠᱚᱠᱚ ᱦᱮᱡ ᱮᱱᱟ᱾ ᱥᱮᱱᱚᱜ ᱟᱞᱟᱝ ᱛᱚ ᱵᱚᱭᱦᱟ? ᱳᱠᱮ, let's ᱜᱳ᱾ ᱮᱠᱪᱩᱭᱮᱞᱤ ᱱᱤᱛᱚᱜ ᱢᱤᱫᱴᱟᱝ ᱣᱟᱥᱨᱩᱢ ᱵᱨᱮᱠ ᱞᱮ ᱦᱟᱛᱟᱣ ᱟᱠᱟᱫᱼᱟ᱾ ᱱᱚᱣᱟ ᱴᱨᱟᱠ ᱯᱮ ᱧᱮᱞ ᱠᱮᱜᱼᱟ, ᱵᱟᱨᱭᱟ ᱠᱟᱛᱮ ᱰᱟᱞᱟ ᱞᱟᱜᱟᱣ ᱠᱚᱜᱼᱟ, ᱵᱟᱨᱭᱟ ᱠᱟᱛᱮ᱾ ᱞᱟᱥᱴ ᱴᱟᱭᱤᱢ ᱤᱧ ᱫᱮᱠᱷᱟᱣᱟᱫ ᱯᱮ ᱛᱟᱦᱮᱸᱫ᱾ ᱟᱨ ᱴᱨᱟᱠ ᱥᱚᱠᱛᱚ ᱥᱮᱱᱚᱜ ᱠᱟᱱᱟ᱾ ᱟᱨ ᱡᱚᱛᱚ ᱦᱚᱲ ᱠᱚ ᱥᱮᱱ ᱮᱱᱟ ᱯᱟᱞᱮ, ᱤᱧ ᱜᱮ ᱢᱤᱱᱟᱹᱧᱟ, ᱥᱮᱱ ᱞᱮᱱ ᱜᱤᱧ᱾ ᱟᱨ ᱱᱚᱰᱮ ᱯᱩᱨᱟᱹ ᱧᱮᱞᱮᱫᱼᱟ ᱯᱮ ᱛᱟᱭᱚᱢ ᱥᱮᱫ ᱨᱮ ᱰᱮᱡᱟᱨᱴ, ᱫᱟᱨᱮ ᱢᱮᱱᱛᱮ ᱠᱷᱟᱹᱞᱤ ᱱᱚᱣᱟ ᱡᱟᱹᱱᱩᱢ ᱫᱟᱨᱮ ᱢᱮᱱᱟᱜᱼᱟ᱾ ᱟᱨ ᱧᱮᱞ ᱯᱮ, ᱱᱚᱣᱟ ᱦᱚᱨ ᱫᱚ ᱪᱟᱭᱱᱟᱭ ᱵᱮᱱᱟᱣ ᱟᱠᱟᱫ, ᱚᱱᱟ ᱨᱮᱭᱟᱜ ᱨᱤᱡᱮᱱ ᱪᱮᱫᱟᱜ ᱢᱟᱲᱟᱝ ᱥᱮᱫ ᱤᱧ ᱞᱟᱹᱭ ᱟᱯᱮᱭᱟ᱾ ᱟᱨ ᱱᱚᱛᱮ ᱨᱮ ᱢᱤᱫᱴᱟᱝ ᱟᱞᱮᱭᱟᱜ ᱜᱮ ᱵᱚᱥ ᱢᱮᱱᱟᱜᱼᱟ, ᱟᱨ ᱱᱚᱣᱟᱛᱮ ᱴᱨᱟᱠ ᱥᱮᱱᱚᱜ ᱠᱟᱱᱟ᱾ ᱟᱨ ᱱᱚᱛᱮ ᱧᱮᱞ ᱯᱮ, ᱚᱠᱟ ᱫᱤᱥᱚᱢ ᱛᱤᱧ ᱦᱮᱡ ᱮᱱᱟ ᱱᱤᱛᱚᱜ ᱤᱧ ᱩᱭᱦᱟᱹᱨᱮᱜᱼᱟ, ᱯᱩᱨᱟᱹ ᱨᱚᱦᱚᱲ, ᱯᱩᱨᱟᱹ ᱟᱨᱦᱚᱸ ᱢᱟᱲᱟᱝ ᱥᱮᱫ ᱢᱟ ᱱᱟᱦᱟᱜ ᱟᱨᱦᱚᱸ ᱯᱩᱨᱟᱹ ᱰᱮᱡᱟᱨᱴ ᱜᱮ ᱱᱟᱦᱟᱜ ᱛᱟᱦᱮᱱᱟ᱾ ᱛᱚ ᱫᱮᱞᱟ ᱵᱚᱱ, ᱟᱨ ᱱᱚᱰᱮ ᱯᱷᱳᱱ ᱦᱚᱸ ᱚᱠᱚᱭ ᱦᱚᱸ ᱵᱟᱠᱚ ᱤᱭᱩᱡᱽ ᱮᱜᱼᱟ᱾ ᱮᱠᱪᱩᱭᱮᱞᱤ ᱡᱟᱦᱟᱸ ᱛᱤᱱᱟᱹᱜ ᱦᱚᱲ ᱵᱚᱥ ᱨᱮ ᱢᱮᱱᱟᱜ ᱠᱚᱣᱟ, ᱥᱟᱭᱞᱮᱱᱴ ᱨᱮ, ᱡᱟᱦᱟᱸ ᱞᱮᱠᱟ ᱟᱵᱚ ᱢᱟᱨᱮ ᱟᱹᱛᱩ ᱫᱤᱥᱚᱢ ᱨᱮ ᱡᱟᱦᱟᱸ ᱞᱮᱠᱟ ᱠᱚ ᱛᱟᱦᱮᱱ ᱠᱟᱱ ᱛᱟᱦᱮᱸᱫ ᱥᱮ, ᱵᱚᱥ ᱨᱮ ᱫᱩᱲᱩᱵ ᱮᱱᱟᱢ, ᱥᱮᱱ ᱮᱱᱟᱢ, ᱢᱮᱱᱟᱜᱼᱟ ᱛᱚ ᱠᱤᱯᱮᱰ ᱯᱷᱳᱱ ᱦᱚᱲ ᱴᱷᱮᱱ ᱢᱮᱱᱟᱜᱼᱟ, ᱵᱟᱴ ᱮᱱᱰᱨᱚᱭᱮᱰ ᱯᱷᱳᱱ ᱫᱚ ᱚᱠᱚᱭ ᱴᱷᱮᱱ ᱦᱚᱸ ᱵᱟᱹᱱᱩᱜ ᱟᱹᱱᱤᱡ᱾ ᱤᱱᱴᱟᱨᱱᱮᱴ ᱵᱟᱹᱱᱩᱜ ᱟᱹᱱᱤᱡ ᱚᱱᱠᱟ᱾ ᱛᱚ ᱫᱮᱞᱟ ᱵᱚᱱ, ᱵᱚᱥ ᱵᱟᱞᱟ ᱠᱚ ᱦᱚᱦᱚ ᱠᱮᱜᱼᱟ, ᱥᱮᱱ ᱞᱮᱱ ᱜᱮᱵᱚᱱ᱾ ᱢᱤᱫᱴᱟᱝ ᱪᱮᱠᱤᱝ ᱯᱚᱭᱮᱱᱴ ᱢᱮᱱᱟᱜᱼᱟ, ᱡᱚᱛᱚ ᱥᱤᱴᱤ ᱵᱚᱞᱚᱱ ᱢᱟᱲᱟᱝ ᱨᱮ ᱯᱩᱞᱤᱥ ᱵᱟᱞᱟ ᱯᱩᱨᱟᱹ ᱠᱚ ᱪᱮᱠᱟ᱾ ᱱᱚᱰᱮ ᱡᱟᱦᱟᱸ ᱴᱮᱨᱚᱨᱤᱥᱴ ᱜᱨᱩᱯ ᱦᱚᱸ ᱢᱮᱱᱟᱜ ᱠᱚᱣᱟ, ᱟᱛᱚᱝᱠᱵᱟᱫᱤ ᱜᱨᱩᱯ ᱦᱚᱸ ᱢᱮᱱᱟᱜ ᱠᱚᱣᱟ᱾ ᱱᱚᱣᱟ ᱫᱚ ᱠᱟᱹᱴᱤᱡ ᱥᱤᱵᱤᱞ ᱣᱟᱨ ᱮᱨᱤᱭᱟ ᱠᱟᱱᱟ᱾ ᱛᱚ ᱱᱚᱰᱮ ᱯᱩᱨᱟᱹ ᱡᱚᱛᱚ ᱥᱟᱢᱟᱱ ᱚᱠᱚᱭ ᱪᱮᱫ ᱠᱚᱠᱚ ᱤᱫᱤᱭᱮᱫᱼᱟ, ᱪᱮᱫ ᱠᱚ ᱵᱟᱝᱟ, ᱵᱟᱱᱫᱩᱠ ᱠᱚ ᱪᱮᱫ ᱠᱚ, ᱚᱱᱟ ᱠᱚ ᱪᱮᱠᱟ ᱯᱩᱨᱟᱹ᱾ ᱯᱟᱪᱷᱮ ᱚᱠᱚᱭ ᱵᱚᱢ ᱠᱚᱠᱚ ᱤᱫᱤᱭᱟ, ᱪᱮᱫ ᱠᱚ ᱠᱩᱢᱵᱽᱲᱩ ᱠᱟᱛᱮ ᱠᱚ ᱤᱫᱤᱭᱟ, ᱪᱮᱫ ᱠᱚ ᱪᱮᱠᱤᱝᱟ, ᱤᱧ ᱦᱚᱸ ᱛᱮᱦᱮᱧ ᱫᱷᱟᱹᱵᱤᱡ ᱵᱟᱹᱧ ᱵᱩᱡᱷᱟᱹᱣ ᱞᱮᱱᱟ᱾ ᱵᱟᱴ ᱜᱚᱴᱟ ᱯᱟᱲᱟ ᱠᱚ ᱪᱮᱠᱟ, ᱡᱚᱛᱚ ᱡᱟᱭᱜᱟ ᱨᱮᱜᱮ 20-30 ᱠᱤᱞᱳᱢᱤᱴᱟᱨ ᱨᱮ ᱵᱟᱭ ᱨᱳᱰ ᱛᱮᱯᱮ ᱥᱮᱱᱚᱜ ᱠᱷᱟᱱ ᱪᱮᱠᱤᱝ ᱯᱚᱭᱮᱱᱴ ᱢᱤᱫᱴᱟᱝ ᱛᱟᱦᱮᱱᱟ, ᱪᱮᱠ ᱟᱠᱚ᱾ ᱟᱨ ᱚᱱᱠᱟ ᱛᱟᱦᱮᱸ ᱠᱚᱜᱼᱟ ᱯᱩᱨᱟᱹ ᱱᱚᱝᱠᱟ ᱰᱮᱡᱟᱨᱴ ᱡᱟᱭᱜᱟ ᱨᱮᱦᱚᱸ ᱧᱮᱞ ᱯᱮ, ᱪᱮᱫ ᱦᱚᱸ ᱵᱟᱹᱱᱩᱜ ᱟᱹᱱᱤᱡ, ᱱᱚᱰᱮ ᱦᱚᱸᱠᱚ ᱪᱮᱠᱤᱝ ᱮᱜᱼᱟ᱾ ᱯᱩᱨᱟᱹ ᱪᱮᱠᱤᱝ ᱥᱮᱱᱚᱜᱼᱟ᱾ ᱧᱮᱞ ᱯᱮ ᱱᱚᱰᱮ ᱵᱟᱱᱫᱩᱠ ᱠᱚᱠᱚ ᱥᱟᱵ ᱠᱟᱛᱮ ᱠᱚ ᱛᱤᱸᱜᱩ ᱟᱠᱟᱱᱟ, ᱧᱮᱞ ᱠᱚᱯᱮ ᱪᱮᱫ ᱞᱮᱠᱟ ᱵᱟᱱᱫᱩᱠ ᱠᱚ ᱥᱟᱵ ᱟᱠᱟᱫᱼᱟ᱾ ᱟᱹᱞᱤᱧ ᱥᱟᱢᱮᱨᱟ ᱴᱷᱮᱱᱤᱧ ᱥᱮᱴᱮᱨ ᱟᱠᱟᱱᱟ᱾ ᱟᱨ ᱱᱚᱰᱮ ᱠᱟᱹᱴᱤᱡ ᱠᱟᱹᱴᱤᱡ ᱢᱟᱨᱠᱮᱴ ᱱᱚᱣᱟ ᱫᱷᱟᱨᱮ ᱛᱮ ᱢᱮᱱᱟᱜᱼᱟ, ᱟᱨ ᱢᱮᱱ ᱢᱟᱨᱠᱮᱴ ᱴᱷᱮᱱ ᱱᱟᱜ ᱞᱮ ᱥᱮᱱᱚᱜ ᱠᱟᱱᱟ ᱱᱟᱜ᱾ ᱟᱨ ᱦᱩᱰᱤᱧ ᱦᱩᱰᱤᱧ ᱮᱨᱤᱭᱟ ᱠᱟᱱᱟ, ᱡᱚᱢᱟᱜ ᱦᱚᱸ ᱪᱮᱫ ᱦᱚᱸ ᱧᱟᱢᱚᱜᱼᱟ ᱥᱮ ᱵᱟᱝᱟ, ᱡᱚᱢ ᱟᱹᱣᱨᱤᱧ ᱡᱚᱢᱟ ᱪᱮᱫ ᱦᱚᱸ᱾ ᱛᱚ ᱧᱮᱞᱤᱧ ᱱᱟᱜ ᱪᱮᱫ ᱡᱚᱢᱟᱜ ᱧᱟᱢᱚᱜ ᱠᱟᱱᱟ, ᱟᱨ ᱨᱮᱸᱜᱮᱡ ᱛᱮ ᱟᱹᱰᱤ ᱵᱟᱭ ᱴᱷᱤᱠᱤᱧ ᱵᱩᱡᱷᱟᱹᱣᱮᱫᱼᱟ᱾ ᱟᱨ ᱦᱳᱴᱮᱞ ᱦᱚᱸ ᱯᱟᱱᱛᱮ ᱦᱩᱭᱟᱹᱧᱟ, ᱢᱟᱲᱟᱝ ᱫᱚ ᱡᱚᱢᱟᱹᱧ, ᱛᱟᱨᱯᱚᱨᱮ ᱡᱟᱦᱟᱸ ᱥᱮᱫ ᱤᱧ ᱞᱟᱲᱟᱜᱼᱟ, ᱢᱟᱲᱟᱝ ᱤᱧ ᱡᱚᱢ ᱞᱮᱜᱮ᱾ ᱮᱱᱟᱝ ᱢᱟ ᱫᱤᱱ ᱵᱮᱲᱟ ᱢᱟ ᱫᱟᱜ ᱠᱚ ᱧᱩ ᱠᱟᱛᱮ ᱡᱟᱦᱟᱸ ᱜᱤᱧ ᱥᱟᱦᱟᱣ ᱜᱮᱭᱟ, 12-13 ᱜᱷᱚᱱᱴᱟ ᱫᱚ ᱤᱧ ᱫᱚ ᱫᱤᱱ ᱵᱮᱲᱟᱧ ᱥᱟᱦᱟᱣ ᱫᱟᱲᱮᱭᱟᱜ ᱜᱮᱭᱟ, ᱢᱮᱱᱠᱷᱟᱱ ᱚᱱᱟ ᱠᱷᱚᱱ ᱡᱟᱹᱥᱛᱤ ᱞᱮᱱᱠᱷᱟᱱ, ᱚᱱᱟ ᱠᱷᱚᱱ ᱡᱟᱹᱥᱛᱤ ᱞᱮᱱᱠᱷᱟᱱ ᱠᱟᱹᱴᱤᱡ ᱯᱨᱚᱵᱞᱮᱢ ᱧᱚᱜᱚᱜᱼᱟ᱾ ᱡᱚᱢ ᱞᱟᱹᱜᱤᱫ ᱛᱮ᱾ ᱦᱮᱸ? ᱥᱟᱢᱮᱨᱟ? ᱥᱟᱢᱮᱨᱟ᱾ ᱳᱠᱮ᱾ Hotel. Hotel, hotel. Hotel. Yes. ᱛᱚ ᱩᱱᱤ ᱠᱩᱞᱤᱭᱤᱧ ᱠᱟᱱᱟ, "ᱚᱠᱟᱛᱮᱢ ᱥᱮᱱᱚᱜᱼᱟ?" ᱟᱫᱚ ᱦᱳᱴᱮᱞᱤᱧ ᱧᱮᱞ ᱞᱮᱜᱮ᱾ ᱟᱨ ᱱᱚᱝᱠᱟ ᱠᱟᱹᱴᱤᱡ ᱠᱟᱹᱴᱤᱡ ᱥᱟᱢᱮᱨᱟ ᱢᱟᱨᱠᱮᱴ ᱢᱮᱱᱟᱜᱼᱟ, ᱦᱩᱰᱤᱧ ᱦᱩᱰᱤᱧᱟᱜ᱾ ᱟᱫᱚ ᱫᱮᱠᱷᱟᱣ ᱟᱯᱮᱭᱟᱹᱧ ᱥᱮᱴᱮᱨ ᱞᱟᱹᱜᱤᱫ, ᱡᱚᱢ ᱦᱩᱭ ᱞᱟᱹᱜᱤᱫ᱾ ᱟᱹᱰᱤ ᱜᱟᱱ, ᱟᱫᱷᱟ ᱜᱷᱚᱱᱴᱟ ᱜᱟᱱ ᱥᱮᱴᱮᱨ ᱠᱟᱛᱮ ᱦᱮᱡ ᱠᱟᱛᱮ ᱦᱳᱴᱮᱞ ᱨᱮ ᱵᱮᱜᱽ ᱠᱚ ᱫᱚᱦᱚ ᱠᱟᱛᱮ ᱫᱟᱠᱟ ᱯᱟᱱᱛᱮᱧ ᱦᱮᱡ ᱟᱠᱟᱱᱟ᱾ ᱵᱟᱴ ᱫᱟᱠᱟ ᱵᱟᱹᱧ ᱧᱟᱢᱮᱫᱼᱟ, ᱟᱫᱚ ᱱᱤᱛᱚᱝ ᱵᱟᱫᱽᱫᱷᱚ ᱛᱮ ᱤᱱᱡᱟᱨᱟ ᱡᱚᱢ ᱦᱩᱭᱮᱱᱟ, ᱡᱟᱦᱟᱸ ᱱᱚᱰᱮᱱᱟᱜ ᱴᱨᱟᱰᱤᱥᱚᱱᱟᱞ ᱯᱷᱩᱰ ᱠᱟᱱᱟ᱾ ᱟᱨ ᱚᱱᱟ ᱩᱱᱟᱹᱜ ᱡᱚᱡᱚ ᱛᱟᱦᱮᱱᱟ, ᱩᱱᱟᱹᱜ ᱡᱚᱡᱚ ᱛᱟᱦᱮᱱᱟ ᱟᱨ ᱩᱱᱟᱹᱜ ᱰᱤᱯᱷᱟᱨᱮᱱᱴ ᱴᱮᱥᱴ ᱛᱟᱦᱮᱱᱟ ᱠᱤ ᱵᱚᱦᱚᱜ ᱠᱷᱟᱨᱟᱯ᱾ ᱛᱚ ᱚᱱᱟᱜᱮ ᱡᱚᱢ ᱦᱩᱭᱟᱹᱧᱟ, ᱵᱨᱮᱰ ᱦᱚᱸ ᱵᱟᱭ ᱧᱟᱢᱚᱜ ᱠᱟᱱᱟ, ᱚᱱᱟ ᱥᱟᱞᱟᱜ ᱛᱮ ᱪᱮᱫ ᱠᱚ ᱤᱢᱟᱹᱧᱟ ᱱᱟᱦᱟᱜ ᱵᱟᱹᱧ ᱵᱟᱲᱟᱭᱟ, ᱡᱟᱦᱟᱱᱟᱜ ᱜᱮ ᱱᱤᱛᱚᱜ ᱡᱚᱢ ᱠᱟᱛᱮᱧ ᱵᱟᱧᱪᱟᱣ ᱞᱮᱱ ᱜᱮ, ᱛᱟᱯᱚᱨᱮ ᱡᱚ ᱠᱟᱛᱷᱟ᱾ ᱟᱨ ᱱᱚᱝᱠᱟ ᱧᱮᱞᱮᱫᱼᱟ ᱯᱮ, ᱱᱚᱝᱠᱟ ᱦᱩᱰᱤᱧ ᱦᱩᱰᱤᱧ ᱱᱚᱝᱠᱟᱱ ᱮᱨᱤᱭᱟ ᱠᱟᱱᱟ, ᱱᱚᱣᱟ ᱜᱮ ᱛᱟᱠᱚ ᱢᱟᱨᱠᱮᱴ᱾ ᱛᱚ ᱱᱚᱰᱮ ᱜᱮ ᱥᱟᱨᱵᱷᱟᱭᱤᱵᱷ ᱦᱩᱭᱩᱜᱼᱟ᱾ ᱟᱨ ᱥᱤᱛᱩᱝ ᱩᱱᱟᱹᱜ ᱥᱤᱛᱩᱝ ᱠᱟᱱᱟ ᱠᱤ ᱞᱟᱜᱽᱵᱷᱟᱜᱽ 40 ᱰᱤᱜᱽᱨᱤ ᱴᱮᱢᱯᱟᱨᱮᱪᱟᱨ ᱢᱮᱱᱟᱜᱼᱟ ᱱᱤᱛᱚᱝ᱾ ᱛᱚ ᱡᱚᱢᱟᱜ ᱤᱧ ᱧᱮᱞ ᱞᱮᱜᱮ ᱢᱟᱲᱟᱝ᱾ ᱪᱚᱞᱚ, ᱢᱤᱫᱴᱟᱝ ᱦᱩᱰᱤᱧ ᱦᱩᱰᱤᱧ ᱱᱚᱝᱠᱟ ᱦᱳᱴᱮᱞ ᱨᱮᱥᱴᱩᱨᱮᱱᱴ ᱢᱮᱱᱟᱜᱼᱟ, ᱱᱚᱰᱮᱧ ᱦᱮᱡ ᱟᱠᱟᱱᱟ ᱡᱚᱢ ᱵᱟᱠᱷᱨᱟ᱾ ᱱᱚᱰᱮ ᱫᱚ ᱱᱚᱝᱠᱟᱱᱟᱜ ᱜᱮ ᱠᱟᱹᱴᱤᱡ ᱠᱟᱹᱴᱤᱡ ᱦᱳᱴᱮᱞ ᱛᱟᱦᱮᱱᱟ, ᱟᱨ ᱱᱚᱰᱮ ᱡᱚᱢᱟᱜ ᱛᱤᱧ ᱦᱮᱡ ᱟᱠᱟᱱᱟ᱾ ᱛᱚ ᱱᱚᱣᱟ ᱜᱮ ᱡᱚᱢ ᱠᱟᱛᱮ ᱱᱤᱛᱚᱝ ᱛᱟᱦᱮᱸ ᱦᱩᱭᱟᱹᱧᱟ᱾ ᱤᱧ ᱫᱚ ᱫᱟᱠᱟ ᱫᱷᱚᱨᱚᱧ ᱧᱟᱢ ᱠᱮᱜᱼᱟ ᱱᱤᱱᱟᱹᱜ ᱜᱟᱱ ᱨᱮᱦᱚᱸ, ᱤᱧ ᱫᱚ ᱯᱩᱨᱟᱹ ᱜᱚᱴᱟ ᱫᱤᱱᱤᱧ ᱯᱟᱨᱚᱢᱟ᱾ ᱢᱟᱱᱮ ᱦᱚᱞᱟ ᱧᱤᱫᱟᱹ ᱱᱤᱱᱟᱹᱜ ᱜᱟᱱ ᱫᱟᱠᱟᱧ ᱡᱚᱢ ᱞᱮᱜᱼᱟ, ᱚᱱᱟᱜᱮ ᱛᱮᱦᱮᱧ ᱥᱮᱛᱟᱜ ᱱᱤᱛᱚᱝ ᱫᱤᱱᱚ 2 ᱵᱟᱡᱮ ᱫᱷᱟᱹᱵᱤᱡ ᱤᱧ ᱛᱟᱦᱮᱸᱭᱮᱱᱟ᱾ ᱛᱚ ᱱᱤᱛᱚᱝ ᱫᱷᱚᱨᱚ ᱫᱟᱠᱟᱧ ᱡᱚᱢ ᱠᱮᱜᱼᱟ, ᱜᱟᱯᱟ ᱥᱮᱛᱟᱜ ᱫᱷᱟᱹᱵᱤᱡ ᱩᱱᱟᱹᱜ ᱤᱧ ᱛᱟᱦᱮᱸ ᱫᱟᱲᱮ ᱠᱮᱭᱟ᱾ ᱢᱮᱱᱠᱷᱟᱱ ᱫᱟᱠᱟ ᱜᱤᱫᱽᱨᱟᱹ ᱠᱷᱚᱱ ᱜᱮ ᱡᱚᱢ ᱯᱟᱹᱨᱠᱟᱹᱣ, ᱡᱟᱦᱟᱸ ᱞᱮᱠᱟ ᱫᱟᱠᱟ ᱨᱮᱭᱟᱜ ᱯᱟᱹᱨᱠᱟᱹᱣ ᱜᱮ ᱚᱱᱠᱟᱛᱤᱧ ᱢᱮᱱᱟ, ᱤᱧ ᱵᱷᱮᱜᱟᱨ ᱡᱤᱱᱤᱥ ᱡᱚᱢ ᱦᱚᱸ ᱵᱟᱹᱧ ᱡᱚᱢ ᱫᱟᱲᱮᱭᱟᱜᱼᱟ, ᱪᱮ ᱛᱟᱦᱮᱸ ᱦᱚᱸ ᱵᱟᱹᱧ ᱛᱟᱦᱮᱸ ᱫᱟᱲᱮᱭᱟᱜᱼᱟ᱾ ᱦᱚᱸ, ᱨᱩᱴᱤ ᱠᱚᱫᱚᱧ ᱡᱚᱢ ᱫᱟᱲᱮᱭᱟᱜ ᱜᱮᱭᱟ, ᱵᱟᱴ ᱱᱚᱰᱮ ᱢᱟ ᱚᱱᱟ ᱠᱚᱢᱟ ᱵᱟᱭ ᱧᱟᱢᱚᱜᱼᱟ, ᱱᱚᱣᱟ ᱤᱱᱡᱮᱨᱟ ᱜᱮ ᱧᱟᱢᱚᱜᱼᱟ᱾ ᱛᱚ ᱫᱮᱞᱟ ᱢᱟ ᱡᱚᱢ ᱞᱮᱜᱮ ᱵᱚᱱ, ᱛᱟᱨᱯᱚᱨᱮ ᱦᱳᱴᱮᱞ ᱛᱮᱵᱚᱱ ᱥᱮᱱᱚᱜᱼᱟ᱾ ᱢᱤᱫ ᱪᱩᱯᱩᱫ ᱜᱟᱱ ᱫᱟᱠᱟ ᱠᱚ ᱮᱢᱟ ᱠᱟᱣᱫᱤᱧᱟ, ᱟᱨ ᱱᱚᱣᱟ ᱫᱚ ᱫᱟᱹᱞ ᱪᱮ ᱪᱮᱫ ᱠᱟᱱᱟ ᱤᱧ ᱦᱚᱸ ᱵᱟᱹᱧ ᱵᱟᱲᱟᱭᱟ᱾ ᱱᱚᱣᱟ ᱫᱚ ᱯᱮᱸᱭᱟᱡᱽ ᱟᱨ ᱴᱟᱢᱟᱴᱳ ᱤᱭᱟᱹ ᱠᱟᱱᱟ, ᱥᱟᱞᱟᱰ ᱠᱟᱱᱟ᱾ ᱱᱚᱜᱼᱚ ᱱᱚᱣᱟ ᱫᱚ ᱮᱠᱪᱩᱭᱮᱞᱤ ᱤᱱᱡᱮᱨᱟ ᱠᱟᱱᱟ, ᱡᱟᱦᱟᱸ ᱫᱚ ᱤᱧ ᱵᱟᱭ ᱡᱚᱢ ᱥᱟᱱᱟᱧᱟ ᱡᱟᱹᱥᱛᱤ᱾ ᱱᱚᱜᱼᱚ ᱱᱚᱣᱟ ᱡᱚᱢ ᱠᱟᱛᱮ ᱜᱮ ᱛᱟᱦᱮᱸ ᱦᱩᱭᱟᱹᱧ ᱠᱟᱱᱟ᱾ ᱫᱟᱠᱟ ᱡᱟᱦᱳ ᱱᱤᱱᱟᱹᱜ ᱤᱧ ᱧᱟᱢ ᱟᱠᱟᱫᱼᱟ, ᱢᱤᱫ ᱪᱩᱯᱩᱫ ᱦᱩᱭᱩᱜᱼᱟ, ᱢᱤᱫ ᱪᱩᱯᱩᱫ ᱫᱟᱠᱟ᱾ ᱦᱚᱲᱢᱚ ᱠᱚ ᱫᱟᱠᱟ ᱵᱟᱝ ᱡᱚᱢ ᱛᱮ ᱨᱟᱣᱟᱞ ᱜᱤᱧ ᱵᱩᱡᱷᱟᱹᱣᱮᱫ ᱛᱟᱦᱮᱸᱫ᱾ ᱠᱟᱹᱴᱤᱡ ᱪᱩᱞᱩᱝ ᱚᱱᱟ ᱵᱟᱨ ᱪᱩᱯᱩᱫ ᱜᱟᱱ ᱫᱟᱠᱟᱧ ᱡᱚᱢ ᱠᱮᱫᱟ᱾ ᱵᱟᱨ ᱪᱩᱯᱩᱫ ᱦᱚᱸ ᱵᱟᱭ ᱦᱩᱭᱩᱜᱼᱟ, ᱢᱤᱫ ᱪᱩᱯᱩᱫ ᱦᱩᱭᱩᱜᱼᱟ, ᱢᱤᱫ ᱰᱩᱸᱵᱩᱜ ᱞᱮᱠᱷᱟᱱ ᱫᱚ᱾ ᱟᱨ ᱱᱤᱱᱟᱹᱜ ᱫᱟᱜ ᱤᱧ ᱧᱩ ᱠᱮᱜᱼᱟ, ᱛᱚ ᱡᱟᱦᱟᱸ ᱜᱮ ᱠᱚᱢ ᱧᱚᱜ ᱤᱧ ᱡᱚᱢ ᱠᱮᱜᱼᱟ, ᱱᱤᱛᱚᱝ ᱦᱚᱲᱢᱚ ᱨᱮ ᱠᱟᱹᱴᱤᱡ ᱡᱤᱣᱤ, ᱢᱟᱱᱮ ᱡᱤᱣᱤ ᱠᱚ ᱠᱟᱹᱴᱤᱡ ᱵᱮᱥ ᱧᱚᱜ ᱨᱮᱭᱟᱲ ᱧᱚᱜ ᱤᱧ ᱵᱩᱡᱷᱟᱹᱣ ᱠᱮᱜᱼᱟ, ᱦᱟᱢᱟᱞ ᱧᱚᱜ ᱦᱚᱲᱢᱚ ᱠᱚᱧ ᱵᱩᱡᱷᱟᱹᱣ ᱠᱮᱜᱼᱟ᱾ ᱟᱨ ᱱᱚᱰᱮ ᱱᱚᱝᱠᱟ ᱢᱟᱨᱠᱮᱴ ᱢᱮᱱᱟᱜᱼᱟ, ᱯᱮ ᱧᱮᱞ ᱫᱟᱲᱮᱭᱟᱜ ᱠᱟᱱᱟ, ᱦᱩᱰᱤᱧ ᱦᱩᱰᱤᱧᱟᱜ ᱱᱚᱝᱠᱟ ᱜᱮ ᱯᱩᱨᱟᱹ ᱠᱷᱟᱹᱞᱤ ᱜᱮᱭᱟ᱾ 500 ᱢᱤᱴᱟᱨ ᱜᱟᱱ ᱦᱩᱭᱩᱜᱼᱟ, 500 ᱢᱤᱴᱟᱨ ᱜᱟᱱ ᱮᱨᱤᱭᱟ ᱢᱮᱱᱟᱜᱼᱟ ᱚᱱᱟ ᱵᱷᱤᱛᱤᱨ ᱨᱮ᱾ ᱟᱨ ᱱᱚᱜᱼᱚ ᱱᱚᱰᱮ ᱛᱤᱧ ᱦᱳᱴᱮᱞ ᱢᱮᱱᱟᱜᱼᱟ, ᱤᱧ ᱛᱟᱭᱚᱢ ᱥᱮᱫ ᱨᱮ ᱱᱚᱜᱼᱚ ᱱᱚᱣᱟ ᱡᱟᱦᱟᱸ ᱢᱮᱱᱟᱜᱼᱟ, ᱥᱮᱱ ᱠᱟᱛᱮ ᱤᱧ ᱫᱮᱠᱷᱟᱣ ᱟᱯᱮᱭᱟ᱾ ᱛᱚ ᱡᱚᱢᱟᱜ ᱛᱤᱱᱟᱹᱜ, 150 ᱴᱟᱠᱟ ᱠᱷᱚᱨᱪᱟᱭᱮᱱᱟ᱾ ᱟᱨ ᱟᱭ ᱠᱟᱢ, ᱟᱭ ᱠᱟᱢ, ᱣᱮᱴ, 150 ᱴᱟᱠᱟ ᱜᱟᱱ ᱠᱷᱚᱨᱪᱟᱭᱮᱱᱟ᱾ ᱟᱨ ᱱᱤᱛᱚᱝ ᱥᱮᱱ ᱠᱟᱛᱮ ᱨᱮᱥᱴ ᱤᱧ ᱦᱟᱛᱟᱣ ᱧᱚᱜᱟ, ᱟᱨ ᱱᱚᱣᱟ ᱫᱟᱜ ᱤᱧ ᱧᱩ ᱧᱚᱜᱟ ᱟᱨ ᱠᱟᱹᱴᱤᱡ᱾ ᱟᱨ ᱟᱹᱭᱩᱵ ᱡᱚᱠᱷᱚᱱ ᱤᱧ ᱦᱤᱡᱩᱜᱼᱟ, ᱱᱚᱰᱮ ᱛᱟᱨᱵᱩᱡᱽ ᱠᱚ ᱟᱹᱠᱷᱨᱤᱧᱮᱜᱼᱟ, ᱣᱟᱴᱟᱨᱢᱮᱞᱚᱱ, ᱚᱱᱟ ᱠᱟᱹᱴᱤᱡ ᱤᱧ ᱡᱚᱢ ᱧᱚᱜᱟ, ᱵᱟᱥ ᱦᱩᱭᱮᱱᱟ᱾ ᱟᱨ ᱧᱤᱫᱟᱹ ᱵᱟᱠᱷᱨᱟ ᱡᱟᱦᱟᱱᱟᱜ ᱜᱮ ᱠᱟᱭᱨᱟ ᱠᱚᱧ ᱤᱫᱤ ᱧᱚᱜᱟ, ᱧᱤᱫᱟᱹᱧ ᱡᱚᱢ ᱧᱚᱜᱟ, ᱵᱟᱥ ᱚᱱᱟ ᱡᱚᱢ ᱠᱟᱛᱮᱧ ᱛᱟᱦᱮᱱᱟ᱾ ᱟᱨ ᱢᱟᱨᱠᱮᱴ ᱧᱩᱛᱩᱢ ᱛᱮ ᱪᱮᱫ ᱦᱚᱸ ᱵᱟᱹᱱᱩᱜ ᱟᱹᱱᱤᱡ ᱱᱚᱰᱮ, ᱪᱮᱫ ᱦᱚᱸ ᱵᱟᱹᱱᱩᱜ ᱟᱹᱱᱤᱡ, ᱯᱩᱨᱟᱹ ᱰᱨᱟᱭ ᱜᱮᱭᱟ᱾ ᱛᱚ ᱜᱟᱯᱟ ᱠᱷᱚᱱ ᱢᱟ ᱱᱟᱦᱟᱜ ᱟᱨᱦᱚᱸ ᱰᱨᱟᱭ ᱮᱨᱤᱭᱟ ᱵᱚᱱ ᱥᱮᱱᱚᱜᱼᱟ᱾ ᱟᱨ ᱱᱚᱰᱮ ᱢᱟᱱᱮ ᱴᱮᱢᱯᱟᱨᱮᱪᱟᱨ ᱩᱱᱟᱹᱜ ᱦᱟᱭ ᱜᱮᱭᱟ, ᱟᱞᱚᱯᱮ ᱢᱮᱱᱟ, ᱯᱩᱨᱟᱹ ᱥᱤᱛᱩᱝ ᱠᱟᱱᱟ ᱥᱚᱠᱛᱚ᱾ ᱛᱚ ᱱᱩᱠᱩ ᱱᱚᱰᱮ ᱠᱚ ᱫᱩᱲᱩᱵ ᱟᱠᱟᱱᱟ, ᱤᱧ ᱠᱩᱞᱤ ᱠᱮᱫ ᱠᱚᱣᱟ ᱪᱮᱫ ᱯᱮ ᱪᱤᱠᱟᱹᱭᱟ ᱱᱚᱰᱮ᱾ ᱧᱮᱞ ᱯᱮ, ᱥᱩᱱᱩᱢ ᱠᱚ ᱫᱚᱦᱚ ᱟᱠᱟᱫᱼᱟ, ᱞᱳᱠᱟᱞ ᱱᱚᱣᱟ ᱫᱚ ᱥᱩᱱᱩᱢ ᱴᱟᱹᱝᱠᱤ ᱠᱟᱱᱟ ᱛᱟᱠᱚ, ᱱᱚᱰᱮ ᱥᱩᱱᱩᱢ ᱠᱚ ᱫᱚᱦᱚ ᱟᱠᱟᱫᱼᱟ, ᱡᱟᱦᱟᱸ ᱞᱮᱠᱟ ᱟᱵᱚ ᱟᱹᱛᱩ ᱫᱤᱥᱚᱢ ᱠᱚᱨᱮ ᱦᱚᱨ ᱫᱷᱟᱨᱮ ᱨᱮ ᱥᱩᱱᱩᱢ ᱠᱚ ᱟᱹᱠᱷᱨᱤᱧᱟ ᱥᱮ, ᱱᱚᱰᱮ ᱧᱮᱞ ᱯᱮ, ᱱᱚᱰᱮ ᱠᱚ ᱫᱚᱦᱚ ᱟᱠᱟᱫᱼᱟ, ᱱᱚᱣᱟ ᱛᱮ ᱢᱟᱯ ᱠᱟᱛᱮ ᱠᱚ ᱟᱹᱠᱷᱨᱤᱧᱟ, 1 ᱞᱤᱴᱟᱨ, 2 ᱞᱤᱴᱟᱨ, 5 ᱞᱤᱴᱟᱨ ᱱᱚᱝᱠᱟ ᱦᱚᱨ ᱫᱷᱟᱨᱮ ᱨᱮ᱾ ᱛᱚ ᱱᱩᱠᱩ ᱥᱩᱱᱩᱢ ᱠᱚ ᱟᱹᱠᱷᱨᱤᱧᱮᱜᱼᱟ᱾ ᱟᱫᱚ fuel station, you have fuel station? Okay. You don't have here fuel station? No. Okay, okay. Bye bye. ᱤᱧᱟᱹᱜ ᱨᱩᱢ ᱠᱟᱱᱟ, ᱡᱟᱦᱟᱸ ᱴᱷᱮᱱ ᱵᱮᱜᱽ, ᱦᱟᱸᱰᱮ ᱢᱤᱫᱴᱟᱝ ᱵᱮᱜᱽ ᱤᱧ ᱫᱚᱦᱚ ᱠᱟᱜᱼᱟ, ᱦᱟᱸᱰᱮ ᱢᱤᱫᱴᱟᱝ ᱡᱮᱠᱮᱴ ᱠᱚ ᱪᱟᱯᱟᱫ ᱜᱤᱰᱤ ᱠᱮᱫᱟᱹᱧ᱾ ᱟᱨ ᱵᱮᱥᱤᱠ ᱨᱩᱢ ᱢᱮᱱᱟᱜᱼᱟ ᱱᱚᱝᱠᱟ ᱜᱮ, ᱱᱚᱨᱢᱟᱞ ᱨᱩᱢ᱾ ᱯᱷᱮᱱ ᱢᱤᱫᱴᱟᱝ ᱠᱚ ᱮᱢ ᱠᱟᱣᱫᱤᱧᱟ, ᱡᱟᱦᱟᱸ ᱫᱚ ᱢᱟᱱᱮ ᱜᱚᱡ ᱜᱩᱡᱩᱜ ᱞᱟᱹᱜᱤᱫ ᱟᱨ ᱠᱟᱹᱴᱤᱡ ᱠᱷᱟᱱ ᱚᱱᱠᱟ ᱟᱹᱪᱩᱨᱚᱜ ᱠᱟᱱᱟ᱾ ᱟᱨ ᱱᱚᱰᱮ ᱢᱤᱫᱴᱟᱝ ᱣᱟᱥᱨᱩᱢ ᱢᱮᱱᱟᱜᱼᱟ, ᱱᱚᱣᱟ ᱫᱚ ᱟᱣᱩᱴᱰᱳᱨ ᱨᱮ᱾ ᱟᱨ ᱱᱚᱛᱮ ᱱᱚᱝᱠᱟ ᱨᱩᱢ ᱨᱮ, ᱱᱚᱣᱟ ᱫᱚ ᱵᱟᱞᱠᱚᱱᱤ ᱵᱟᱦᱨᱮ ᱨᱮᱭᱟᱜ ᱵᱷᱤᱭᱩ ᱠᱟᱱᱟ᱾ ᱥᱤᱴᱤ ᱧᱮᱞᱚᱜ ᱠᱟᱱᱟ ᱱᱚᱣᱟ ᱪᱚᱴ ᱠᱷᱚᱱ, ᱟᱹᱰᱤ ᱱᱟᱯᱟᱭ ᱵᱷᱤᱭᱩ ᱢᱮᱱᱟᱜᱼᱟ, ᱵᱟᱴ ᱟᱹᱰᱤ ᱯᱚ ᱩᱫᱽᱜᱟᱹᱨ ᱠᱟᱱᱟ᱾ ᱠᱞᱟᱣᱰᱤ ᱦᱚᱸ, ᱠᱞᱟᱣᱰᱤ ᱫᱷᱟᱨᱟ ᱛᱟᱦᱮᱱ ᱠᱷᱟᱱ ᱩᱱᱟᱹᱜ ᱵᱮᱥ ᱵᱩᱡᱷᱟᱹᱜᱼᱟ᱾ ᱥᱯᱮᱥᱟᱞᱤ ᱨᱩᱢ ᱵᱟᱠᱷᱨᱟᱧ ᱮᱢ ᱟᱠᱟᱫᱼᱟ ᱱᱚᱰᱮᱱᱟᱜ ᱯᱩᱭᱥᱟᱹ 500 ᱵᱤᱨ, ᱟᱨ ᱜᱟᱹᱰᱤ ᱵᱷᱟᱲᱟᱧ ᱮᱢ ᱠᱮᱜᱼᱟ 500 ᱵᱤᱨ, ᱡᱚᱢᱟᱜ 120 ᱥᱮ 150 ᱵᱤᱨᱤᱧ ᱮᱢ ᱠᱮᱜᱼᱟ᱾ ᱛᱚ ᱱᱚᱝᱠᱟ ᱯᱨᱟᱭᱤᱥ ᱢᱮᱱᱟᱜᱼᱟ, ᱡᱟᱦᱟᱸ ᱫᱚ 500 ᱴᱟᱠᱟ, 1000 ᱴᱟᱠᱟ ᱠᱷᱟᱱ ᱤᱱᱰᱤᱭᱟ, ᱵᱟᱝᱟ, ᱱᱚᱰᱮᱱᱟᱜ 1000 ᱴᱟᱠᱟ ᱠᱷᱟᱱ ᱤᱱᱰᱤᱭᱟ ᱨᱮᱫᱚ 1000 ᱴᱟᱠᱟ ᱠᱷᱟᱱ 1300 ᱜᱟᱱ ᱦᱩᱭᱩᱜᱼᱟ, 1300 ᱭᱟ 1350 ᱴᱟᱠᱟ ᱭᱟ 1500 ᱵᱷᱤᱛᱤᱨ ᱨᱮ ᱦᱩᱭᱩᱜᱼᱟ᱾ ᱤᱧ ᱠᱟᱞᱠᱩᱞᱮᱥᱚᱱ ᱵᱟᱹᱧ ᱵᱩᱡᱷᱟᱹᱣ ᱟᱠᱟᱫᱼᱟ ᱱᱤᱛᱚᱝ ᱦᱚᱸ᱾ ᱱᱚᱰᱮᱱᱟᱜ ᱯᱩᱭᱥᱟᱹ ᱟᱯ ᱮᱱᱰ ᱰᱟᱣᱩᱱᱚᱜ ᱠᱟᱱᱟ ᱯᱨᱟᱭᱤᱥ᱾ ᱤᱱᱰᱤᱭᱟ ᱨᱮᱭᱟᱜ 2 ᱴᱟᱠᱟ ᱠᱷᱟᱱ, ᱤᱱᱰᱤᱭᱟ ᱨᱮᱭᱟᱜ 1 ᱴᱟᱠᱟ ᱠᱷᱟᱱ ᱱᱚᱰᱮ 60, ᱢᱟᱱᱮ 60 ᱭᱟ 60 ᱦᱩᱭᱩᱜᱼᱟ ᱠᱤ 55 ᱚᱱᱠᱟ ᱦᱩᱭᱩᱜᱼᱟ, 60, 55, 60 ᱦᱩᱭᱩᱜᱼᱟ, ᱚᱱᱠᱟ ᱯᱨᱟᱭᱤᱥ ᱢᱮᱱᱟᱜᱼᱟ᱾ ᱛᱚ ᱠᱟᱞᱠᱩᱞᱮᱥᱚᱱ ᱯᱮ ᱱᱟᱦᱟᱜ᱾ ᱟᱨ ᱱᱚᱰᱮ ᱱᱚᱝᱠᱟ ᱠᱤᱪᱷᱩ ᱜᱟᱱ ᱵᱟᱦᱨᱮ ᱥᱮᱫ ᱱᱚᱝᱠᱟ ᱤᱭᱟᱹ ᱢᱮᱱᱟᱜᱼᱟ, ᱢᱟᱨᱠᱮᱴ ᱢᱮᱱᱟᱜᱼᱟ᱾ ᱨᱩᱢ ᱢᱟᱯᱮ ᱧᱮᱞ ᱠᱮᱜᱼᱟ᱾ ᱛᱚ ᱥᱯᱮᱥᱟᱞᱤ ᱱᱚᱰᱮ ᱦᱤᱡᱩᱜ ᱨᱮᱭᱟᱜ ᱨᱤᱡᱮᱱ ᱫᱚ ᱱᱚᱣᱟ ᱠᱟᱱᱟ, ᱱᱚᱰᱮ ᱱᱟᱦᱟᱜ ᱮᱠᱴᱤᱵᱷ ᱵᱷᱚᱞᱠᱮᱱᱳ ᱵᱚᱱ ᱧᱮᱞᱟ, ᱛᱟᱨᱯᱚᱨᱮ ᱰᱮᱰ ᱥᱤ ᱢᱮᱱᱟᱜᱼᱟ, ᱭᱟ ᱥᱤ ᱞᱮᱠ, ᱤᱭᱟᱹ ᱪᱮᱫ, ᱥᱚᱞᱴ ᱞᱮᱠ ᱱᱟᱦᱟᱜ ᱵᱚᱱ ᱧᱮᱞᱟ᱾ ᱟᱨ ᱣᱟᱨᱞᱰ ᱨᱮᱭᱟᱜ ᱡᱚᱛᱚ ᱠᱷᱚᱱ ᱡᱟᱦᱟᱸ ᱴᱷᱮᱱ ᱦᱚᱲ ᱠᱚ ᱛᱟᱦᱮᱱ ᱠᱟᱱᱟ, ᱡᱟᱦᱟᱸ ᱦᱚᱴᱮᱥᱴ ᱯᱞᱮᱥ, ᱢᱟᱱᱮ ᱯᱞᱟᱥ 60 ᱰᱤᱜᱽᱨᱤ ᱫᱷᱟᱹᱵᱤᱡ ᱱᱚᱰᱮ ᱢᱤᱫᱴᱟᱝ ᱡᱟᱭᱜᱟ ᱢᱮᱱᱟᱜᱼᱟ, ᱡᱟᱦᱟᱸ ᱴᱷᱮᱱ ᱫᱚ ᱴᱮᱢᱯᱟᱨᱮᱪᱟᱨ ᱥᱮᱱᱚᱜᱼᱟ, ᱚᱸᱰᱮ ᱱᱟᱦᱟᱜ ᱵᱚᱱ ᱥᱮᱱᱚᱜᱼᱟ᱾ ᱟᱨ ᱟᱹᱰᱤᱜᱟᱱ ᱡᱤᱱᱤᱥ ᱱᱟᱣᱟ ᱫᱷᱟᱨᱟ ᱠᱚᱱᱴᱮᱱᱴ ᱱᱟᱦᱟᱜ ᱤᱧ ᱵᱮᱱᱟᱣ ᱵᱟᱠᱷᱨᱟᱧ ᱦᱮᱡ ᱟᱠᱟᱱᱟ, ᱚᱱᱟ ᱠᱷᱟᱹᱛᱤᱨ ᱩᱱᱟᱹᱜ ᱠᱚᱥᱴᱚ ᱛᱮ ᱩᱱᱟᱹᱜ ᱥᱟᱺᱜᱤᱧ ᱤᱧ ᱦᱤᱡᱩᱜ ᱠᱟᱱᱟ᱾ ᱚᱞᱢᱳᱥᱴ ᱥᱳᱢᱟᱞᱤᱭᱟ ᱟᱨ ᱮᱨᱤᱴᱮᱨᱤᱭᱟ ᱚᱱᱠᱟ ᱢᱤᱫᱴᱟᱝ ᱠᱟᱱᱴᱨᱤ ᱢᱮᱱᱟᱜᱼᱟ, ᱚᱱᱟ ᱥᱩᱨ ᱫᱷᱟᱹᱵᱤᱡ ᱤᱧ ᱥᱮᱴᱮᱨ ᱟᱠᱟᱱᱟ᱾ ᱛᱚ 3 ᱫᱤᱱ 4 ᱫᱤᱱ ᱨᱮᱭᱟᱜ ᱱᱚᱰᱮ ᱴᱨᱤᱯ ᱛᱟᱦᱮᱱᱟ, ᱚᱱᱟ ᱱᱚᱰᱮ ᱚᱱᱠᱟ ᱱᱟᱦᱟᱜ ᱩᱫᱽᱜᱟᱹᱨ ᱨᱮ ᱱᱟᱦᱟᱜ ᱛᱟᱦᱮᱸ ᱦᱩᱭᱤᱧᱟ᱾ ᱛᱟᱨᱯᱚᱨᱮ ᱱᱟᱦᱟᱜ ᱟᱨ ᱫᱩᱥᱨᱟᱹ ᱱᱟᱦᱟᱜ ᱵᱟᱡᱟᱨ ᱥᱮᱫ ᱱᱟᱦᱟᱜ ᱤᱧ ᱨᱩᱣᱟᱹᱲᱟ᱾ ᱟᱹᱰᱤ ᱥᱟᱺᱜᱤᱧ ᱤᱧ ᱦᱮᱡ ᱟᱠᱟᱱᱟ ᱮᱠᱪᱩᱭᱮᱞ ᱨᱮ, ᱢᱟᱱᱮ ᱤᱛᱷᱳᱯᱤᱭᱟ ᱡᱟᱦᱟᱸ ᱟᱰᱤᱥ ᱟᱵᱟᱵᱟ ᱢᱟᱲᱟᱝ ᱵᱚᱱ ᱦᱤᱡᱩᱜ ᱛᱟᱦᱮᱸᱫ, ᱚᱱᱟ ᱨᱮᱭᱟᱜ ᱟᱹᱰᱤ ᱜᱟᱱ ᱚᱯᱳᱡᱤᱴ ᱤᱧ ᱦᱮᱡ ᱟᱠᱟᱱᱟ᱾ ᱛᱚ ᱢᱟᱲᱟᱝ ᱫᱷᱟᱣ ᱢᱟ ᱦᱟᱱᱛᱮ ᱡᱤᱝᱠᱟ ᱯᱟᱥᱴᱟᱧ ᱥᱮᱱᱚᱜ ᱛᱟᱦᱮᱸᱫ, ᱳᱢᱳ ᱵᱷᱮᱞᱤ ᱯᱟᱥᱴᱟ, ᱵᱟᱴ ᱱᱤᱭᱟᱹ ᱫᱷᱟᱣ ᱫᱚ ᱚᱫᱚᱨ ᱥᱟᱭᱤᱰ ᱤᱧ ᱦᱮᱡ ᱟᱠᱟᱱᱟ᱾ ᱱᱚᱛᱮ ᱫᱚ ᱯᱩᱨᱟᱹ ᱰᱨᱟᱭ ᱜᱮᱭᱟ ᱮᱨᱤᱭᱟ᱾ ᱛᱚ ᱚᱱᱟᱜᱮ ᱱᱟᱦᱟᱜ ᱱᱮᱠᱥᱴ ᱵᱷᱤᱰᱤᱭᱳ ᱠᱚ ᱛᱟᱺᱜᱤ ᱠᱟᱛᱮ ᱛᱟᱦᱮᱱ ᱯᱮ᱾ ᱱᱚᱣᱟ ᱵᱷᱤᱰᱤᱭᱳ ᱱᱚᱰᱮ ᱜᱤᱧ ᱢᱩᱪᱟᱹᱫᱮᱜᱼᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱭᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱠᱷᱟᱱ ᱡᱚᱦᱟᱨ ᱜᱮ, ᱛᱤᱨᱞᱟᱹ ᱢᱟᱨᱟᱝ ᱵᱩᱨᱩ, ᱵᱟᱭ ᱵᱟᱭ᱾